ᱡᱚᱦᱟᱨ᱾ ᱪᱮᱫ ᱢᱟᱱᱣᱟ ᱫᱚ ᱤᱥᱚᱨᱮ ᱨᱮᱡ ᱠᱮᱭᱟ? ᱡᱩᱫᱤ ᱤᱥᱚᱨ ᱵᱟᱵᱟ ᱦᱮᱡ ᱠᱟᱛᱮ ᱟᱢᱮ ᱢᱮᱛᱟᱢ ᱠᱷᱟᱡ ᱡᱮ ᱟᱢ ᱫᱚ ᱤᱧᱮᱢ ᱨᱮᱡᱮᱧ ᱠᱟᱱᱟ, ᱪᱮᱫ ᱮᱢ ᱢᱮᱱ ᱠᱮᱭᱟ? ᱪᱮᱫ ᱨᱮᱡᱮ ᱠᱟᱱᱟ? ᱥᱮ ᱟᱵᱚ ᱵᱚᱱ ᱢᱟᱱᱣᱟ ᱠᱟᱱ, ᱤᱥᱚᱨ ᱢᱟ ᱵᱟᱵᱚᱱ ᱧᱮᱞ ᱧᱟᱢᱮ, ᱪᱮᱫ ᱮᱱᱨᱮᱦᱚᱸ ᱵᱚᱱ ᱨᱮᱡ ᱫᱟᱲᱮ ᱠᱮᱭᱟ? ᱪᱮᱫ ᱯᱮ ᱦᱩᱫᱤᱥᱮᱫ ᱠᱟᱱᱟ? ᱱᱟᱥᱮᱱᱟᱜ ᱢᱟᱥᱮ ᱦᱩᱫᱤᱥᱚᱜ ᱛᱟᱵᱚᱱ ᱯᱮ᱾ ᱟᱯᱮᱭᱟᱜ ᱢᱚᱱ ᱨᱮ ᱦᱩᱫᱤᱥᱚᱜ ᱯᱮ, ᱪᱮᱫ ᱥᱟᱹᱨᱤ ᱜᱮ ᱤᱧ ᱫᱚ ᱤᱥᱚᱨᱤᱧ ᱨᱮᱡ ᱫᱟᱲᱮ ᱠᱮᱭᱟ? ᱡᱩᱫᱤ ᱵᱟᱝ ᱥᱮ ᱦᱮᱸ, ᱢᱮᱱᱠᱷᱟᱱ ᱵᱟᱭᱵᱮᱞ ᱟᱵᱚᱭ ᱢᱮᱛᱟ ᱵᱚᱱ ᱠᱟᱱᱟ, ᱤᱥᱚᱨᱮ ᱢᱮᱱᱮᱫ ᱠᱟᱱᱟ, ᱟᱯᱮ ᱫᱚ ᱤᱧ ᱯᱮ ᱨᱮᱡᱮᱧ ᱠᱟᱱᱟ᱾ ᱢᱟᱞᱟᱠᱤ 3 ᱦᱟᱹᱴᱤᱧ 8 ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱫᱚ ᱤᱥᱚᱨᱮ ᱢᱮᱱᱮᱫ ᱠᱟᱱᱟ, ᱪᱮᱫ ᱢᱟᱱᱣᱟ ᱫᱚ ᱤᱥᱚᱨᱮ ᱨᱮᱡ ᱠᱮᱭᱟ? ᱢᱮᱱᱠᱷᱟᱱ ᱮᱱ ᱨᱮᱦᱚᱸ ᱟᱯᱮ ᱫᱚᱯᱮ ᱨᱮᱡᱮᱧ ᱠᱟᱱᱟ᱾ ᱟᱵᱚ ᱫᱚ ᱤᱥᱚᱨ ᱵᱚᱱ ᱨᱮᱡᱮ ᱠᱟᱱᱟ᱾ ᱪᱮᱫ ᱞᱮᱠᱟᱛᱮ? ᱢᱮᱱᱠᱷᱟᱱ ᱱᱚᱣᱟ ᱪᱤᱠᱟ ᱞᱟᱦᱟᱨᱮ ᱟᱵᱚ ᱛᱷᱚᱲᱟ ᱜᱟᱱ ᱵᱟᱰᱟᱭ ᱡᱚᱝ ᱛᱟᱵᱚᱱᱟ ᱡᱮ ᱱᱚᱣᱟ ᱫᱷᱟᱹᱨᱛᱤ ᱨᱮᱭᱟᱜ ᱥᱟᱱᱟᱢᱟᱜ ᱫᱚ ᱚᱠᱚᱭᱟᱜ ᱠᱟᱱᱟ? ᱤᱥᱚᱨᱟᱜ ᱠᱟᱱᱟ᱾ ᱱᱚᱣᱟ ᱫᱷᱟᱹᱨᱛᱤ ᱨᱮᱭᱟᱜ ᱥᱟᱱᱟᱢᱟᱜ ᱫᱚ ᱤᱥᱚᱨᱟᱜ ᱠᱟᱱᱟ, ᱟᱨ ᱚᱱᱟᱛᱮ ᱱᱚᱣᱟ ᱫᱷᱟᱹᱨᱛᱤ ᱨᱮᱭᱟᱜ ᱛᱤᱱᱟᱹᱜ ᱦᱩᱭᱩᱜ ᱠᱟᱱ ᱫᱚ ᱥᱟᱱᱟᱢ ᱤᱥᱚᱨᱟᱜ ᱠᱟᱱᱟ᱾ ᱥᱮᱨᱮᱧ ᱠᱚ ᱨᱮᱭᱟᱜ ᱯᱩᱛᱷᱤ 24 ᱦᱟᱹᱴᱤᱧ 1 ᱠᱟᱹᱞᱤ ᱨᱮ ᱚᱸᱰᱮ ᱢᱮᱱᱮᱫ ᱠᱟᱱᱟ, ᱯᱨᱚᱵᱷᱩᱣᱟᱜ ᱠᱟᱱᱟ ᱫᱷᱟᱹᱨᱛᱤ ᱟᱨ ᱚᱱᱟ ᱨᱮᱭᱟᱜ ᱯᱮᱨᱮᱡ ᱛᱮᱫ ᱫᱚ, ᱯᱨᱤᱛᱷᱤᱢᱤ ᱟᱨ ᱚᱱᱟ ᱨᱮ ᱛᱟᱦᱮᱱ ᱠᱟᱱ ᱠᱚᱦᱚᱸ᱾ ᱱᱚᱣᱟ ᱫᱷᱟᱹᱨᱛᱤ, ᱚᱱᱟ ᱨᱮᱭᱟᱜ ᱯᱮᱨᱮᱡ ᱛᱮᱫ, ᱚᱱᱟ ᱯᱨᱤᱛᱷᱤᱢᱤ, ᱚᱱᱟ ᱨᱮ ᱛᱟᱦᱮᱱ ᱠᱚ᱾ ᱛᱟᱨ ᱢᱟᱱᱮ ᱱᱚᱣᱟ ᱫᱷᱟᱹᱨᱛᱤ ᱨᱮ ᱪᱮᱫ ᱡᱤᱱᱤᱥ ᱢᱮᱱᱟᱜᱼᱟ, ᱥᱟᱱᱟᱢᱟᱜ ᱫᱚ ᱤᱥᱚᱨᱟᱜ ᱠᱟᱱᱟ᱾ ᱟᱨ ᱱᱚᱣᱟ ᱫᱷᱟᱹᱨᱛᱤ ᱨᱮ ᱪᱤᱞᱤ ᱠᱚ ᱛᱟᱦᱮᱱ ᱠᱟᱱᱟ, ᱩᱱᱠᱩ ᱥᱟᱱᱟᱢ ᱠᱚᱫᱚ ᱤᱥᱚᱨ ᱨᱮᱱ ᱠᱟᱱᱟ ᱠᱚ᱾ ᱟᱨ ᱟᱵᱚ ᱛᱤᱱᱟᱹᱜ ᱱᱚᱣᱟ ᱫᱷᱟᱹᱨᱛᱤ ᱨᱮ ᱢᱟᱱᱣᱟ ᱢᱮᱱᱟᱜ ᱵᱚᱱ, ᱟᱵᱚ ᱥᱟᱱᱟᱢ ᱦᱚᱸᱵᱚᱱ ᱤᱥᱚᱨ ᱨᱮᱱ ᱠᱟᱱᱟ᱾ ᱮᱱᱛᱮ ᱟᱵᱚ ᱫᱚ ᱱᱚᱣᱟ ᱫᱷᱟᱹᱨᱛᱤ ᱨᱮᱜᱮ ᱵᱚᱱ ᱴᱩᱰᱟᱹᱝᱚᱜ ᱠᱟᱱᱟ᱾ ᱟᱨ ᱟᱵᱚ ᱥᱟᱱᱟᱢ ᱫᱟᱲᱮ ᱫᱚ ᱤᱥᱚᱨ ᱜᱮ ᱮᱢᱟᱵᱚᱱ ᱠᱟᱱᱟ᱾ ᱰᱤᱴᱨᱳᱱᱚᱢᱤ ᱨᱮ ᱡᱩᱫᱤ ᱵᱚᱱ ᱯᱟᱲᱦᱟᱣ ᱞᱮᱠᱷᱟᱱ, ᱵᱟᱭᱵᱮᱞ ᱮ ᱢᱮᱱᱮᱫ ᱠᱟᱱᱟ, ᱟᱵᱚ ᱠᱟᱹᱢᱤ ᱨᱮᱭᱟᱜ ᱫᱟᱲᱮ ᱫᱚ ᱚᱠᱚᱭ ᱮᱢᱟᱵᱚᱱ ᱠᱟᱱᱟ? ᱤᱥᱚᱨᱮ ᱮᱢᱟᱵᱚᱱ ᱠᱟᱱᱟ᱾ ᱰᱤᱴᱨᱳᱱᱚᱢᱤ ᱨᱮᱭᱟᱜ ᱯᱩᱛᱷᱤ 8 ᱦᱟᱹᱴᱤᱧ 18 ᱠᱟᱹᱞᱤ ᱨᱮᱵᱚᱱ ᱧᱮᱞᱟ, ᱚᱸᱰᱮ ᱫᱚ ᱤᱥᱚᱨᱮ ᱢᱮᱱᱮᱫ ᱠᱟᱱᱟ, ᱯᱨᱚᱵᱷᱩ ᱟᱯᱮᱨᱮᱱ ᱤᱥᱚᱨ ᱯᱮ ᱫᱤᱥᱟᱹᱭᱟ, ᱮᱱᱛᱮ ᱫᱷᱚᱱ ᱡᱟᱨᱣᱟᱭ ᱞᱟᱹᱜᱤᱫ ᱡᱳᱨ ᱮᱢᱟ ᱯᱮ ᱠᱟᱱᱤᱡ ᱫᱚ ᱩᱱᱤᱜᱮ᱾ ᱚᱱᱠᱟᱭᱛᱮ ᱟᱯᱮᱨᱮᱱ ᱦᱟᱯᱲᱟᱢ ᱠᱚᱭ ᱠᱤᱨᱤᱭᱟᱹᱣᱟᱜ ᱠᱚ ᱟᱡ ᱟᱜ ᱵᱚᱱᱫᱚᱵᱚᱥᱮ ᱠᱟᱡᱟᱠᱟ, ᱛᱤᱦᱤᱧ ᱧᱮᱞᱚᱜ ᱠᱟᱱ ᱞᱮᱠᱟᱜᱮ᱾ ᱡᱳᱨ ᱮᱢᱚᱜ ᱫᱚ ᱚᱠᱚᱭ ᱠᱟᱱᱟᱭ? ᱯᱨᱚᱵᱷᱩ ᱠᱟᱱᱟᱭ᱾ ᱚᱱᱟᱛᱮ ᱟᱵᱚ ᱡᱟᱦᱟᱱᱟᱜ ᱜᱮᱵᱚᱱ ᱟᱨᱡᱟᱣᱮᱫ ᱠᱟᱱ, ᱚᱠᱚᱭᱟᱜ ᱫᱟᱲᱮ ᱛᱮᱵᱚᱱ ᱟᱨᱡᱟᱣᱮᱫ ᱠᱟᱱᱟ? ᱯᱨᱚᱵᱷᱩᱣᱟᱜ ᱫᱟᱲᱮ ᱛᱮ᱾ ᱟᱵᱚᱣᱟᱜ ᱫᱚ ᱵᱟᱝ ᱠᱟᱱᱟ᱾ ᱯᱨᱚᱵᱷᱩᱣᱟᱜ ᱫᱟᱲᱮ ᱛᱮ ᱠᱟᱱᱟ᱾ ᱟᱨ ᱚᱱᱟᱛᱮ ᱟᱵᱚᱣᱟᱜ ᱛᱤᱱᱟᱹᱜ ᱵᱚᱱ ᱡᱟᱨᱣᱟᱭᱮᱫ ᱠᱟᱱ, ᱚᱱᱟ ᱨᱮᱭᱟᱜ ᱤᱥᱥᱚᱨᱮ ᱠᱷᱚᱡᱽ ᱠᱟᱱᱟ ᱢᱤᱫ ᱦᱟᱹᱴᱤᱧ, 10ᱟᱜ ᱦᱤᱸᱥ ᱨᱮᱭᱟᱜ ᱢᱤᱫ ᱦᱤᱸᱥ ᱫᱚ ᱤᱥᱥᱚᱨ ᱵᱚᱱ ᱮᱢᱟᱭ᱾ ᱚᱱᱟ ᱫᱚ ᱤᱥᱥᱚᱨ ᱧᱩᱛᱩᱢ ᱛᱮ ᱥᱚᱱᱚᱛᱟᱜ ᱠᱟᱱᱟ᱾ ᱵᱟᱭᱵᱮᱞ ᱮ ᱢᱮᱱᱮᱫ ᱠᱟᱱᱟ, ᱵᱟᱭᱵᱮᱞ ᱮ ᱢᱮᱱᱮᱫ ᱠᱟᱱᱟ, ᱤᱥᱥᱚᱨ ᱧᱩᱛᱩᱢ ᱛᱮ ᱚᱱᱟ ᱫᱚ ᱥᱚᱱᱚᱛᱟᱜ ᱠᱟᱱᱟ ᱟᱨ ᱚᱱᱟ ᱫᱚ ᱤᱥᱥᱚᱨ ᱴᱷᱮᱱ ᱤᱫᱤ ᱡᱟᱹᱨᱩᱲᱟ᱾ ᱟᱵᱚ ᱞᱮᱵᱤᱴᱤᱠᱩᱥ ᱯᱩᱛᱷᱤ ᱵᱚᱱ ᱯᱟᱲᱦᱟᱣᱟ, 27 ᱦᱟᱹᱴᱤᱧ ᱨᱮᱭᱟᱜ 30 ᱠᱟᱹᱞᱤ ᱨᱮ, ᱚᱸᱰᱮ ᱢᱮᱱᱮᱫ ᱠᱟᱱᱟ, ᱫᱤᱥᱚᱢ ᱨᱮ ᱢᱮᱱᱟᱜ ᱥᱟᱱᱟᱢᱟᱜ ᱫᱚ, ᱥᱮ ᱥᱟᱱᱟᱢᱟᱜ ᱨᱮᱭᱟᱜ 10 ᱦᱟᱹᱴᱤᱧ ᱨᱮᱭᱟᱜ ᱢᱤᱢᱤᱫ ᱟᱜ ᱫᱚ ᱚᱠᱚᱭᱟᱜ ᱠᱟᱱᱟ? ᱤᱥᱥᱚᱨᱟᱜ ᱠᱟᱱᱟ᱾ ᱵᱟᱝ ᱫᱚ ᱚᱛ ᱨᱮᱭᱟᱜ ᱯᱷᱚᱥᱚᱞ ᱨᱮᱭᱟᱜ ᱠᱟᱱ, ᱵᱟᱝ ᱫᱚ ᱫᱟᱨᱮ ᱨᱮᱭᱟᱜ ᱡᱚ ᱠᱚ ᱨᱮᱭᱟᱜ ᱠᱟᱱ, ᱟᱨ ᱚᱱᱟ ᱥᱟᱱᱟᱢᱟᱜ ᱫᱚ ᱯᱨᱚᱵᱷᱩᱣᱟᱜ ᱠᱟᱱᱟ᱾ 32 ᱦᱟᱹᱴᱤᱧ ᱨᱮ ᱢᱮᱱᱮᱫ ᱠᱟᱱᱟ, ᱢᱤᱦᱩ ᱢᱮᱨᱚᱢ ᱠᱚ ᱨᱮ ᱥᱟᱱᱟᱢᱟᱜ ᱫᱚ ᱯᱨᱚᱵᱷᱩᱣᱟᱜ ᱠᱟᱱᱟ ᱠᱚ᱾ ᱛᱮᱦᱮᱧ ᱛᱤᱱᱟᱹᱜ ᱟᱵᱚ ᱜᱷᱟᱨᱚᱸᱡᱽ ᱨᱮ ᱢᱤᱦᱩ ᱢᱮᱨᱚᱢ ᱠᱚ ᱢᱮᱱᱟᱜ ᱠᱟᱱ, ᱚᱱᱟ ᱨᱮᱱᱟᱜ 10 ᱦᱟᱹᱴᱤᱧ ᱨᱮᱭᱟᱜ ᱢᱤᱫ ᱦᱤᱸᱥ ᱫᱚ ᱯᱨᱚᱵᱷᱩᱣᱟᱜ ᱠᱟᱱᱟ᱾ ᱟᱵᱚᱣᱟᱜ ᱜᱷᱟᱨᱚᱸᱡᱽ ᱨᱮᱭᱟᱜ ᱯᱷᱚᱥᱚᱞ ᱟᱨ ᱡᱚ ᱮᱢᱟᱱ ᱠᱚ ᱛᱤᱱᱟᱹᱜ ᱢᱮᱱᱟᱜ ᱟᱨᱡᱟᱣᱟᱜ ᱥᱟᱱᱟᱢᱟᱜ ᱫᱚ ᱚᱠᱚᱭᱟᱜ ᱠᱟᱱᱟ? 10 ᱦᱟᱹᱴᱤᱧ ᱨᱮᱭᱟᱜ ᱢᱤᱫ ᱦᱤᱸᱥ ᱫᱚ ᱯᱨᱚᱵᱷᱩᱣᱟᱜ ᱠᱟᱱᱟ᱾ ᱟᱨ ᱚᱱᱟ ᱛᱮᱜᱮ ᱤᱥᱥᱚᱨ ᱵᱟᱵᱟᱭ ᱢᱮᱱᱮᱫ ᱠᱟᱱᱟ, ᱟᱯᱮᱭᱟᱜ ᱯᱩᱨᱟᱹᱯᱩᱨᱤ 10ᱟᱜ ᱦᱤᱸᱥ ᱫᱚ ᱥᱚᱡᱽ ᱚᱲᱟᱜ ᱛᱮ ᱟᱹᱜᱩᱭ ᱯᱮ, ᱥᱚᱡᱽ ᱚᱲᱟᱜ ᱛᱮ ᱟᱹᱜᱩᱭ ᱯᱮ᱾ ᱫᱮᱞᱟ ᱵᱚᱱ ᱧᱮᱞᱟ ᱢᱟᱞᱟᱠᱤ ᱨᱮᱭᱟᱜ ᱯᱩᱛᱷᱤ ᱜᱮ ᱟᱨᱦᱚᱸ ᱵᱚᱱ ᱧᱮᱞᱟ, ᱚᱠᱟᱴᱟᱜ ᱫᱚ 3 ᱦᱟᱹᱴᱤᱧ ᱨᱮᱭᱟᱜ ᱵᱚᱱ ᱧᱮᱞᱮᱫ ᱠᱟᱱ ᱛᱟᱦᱮᱸᱫ᱾ ᱚᱸᱰᱮ 10 ᱠᱟᱹᱞᱤ ᱨᱮ ᱢᱮᱱᱟᱜᱼᱟ, ᱯᱩᱨᱟᱹᱯᱩᱨᱤ 10ᱟᱜ ᱦᱟᱹᱴᱤᱧ ᱜᱮ ᱥᱚᱡᱽ ᱡᱟᱨᱣᱟᱭ ᱚᱲᱟᱜ ᱛᱮ ᱟᱹᱜᱩᱭ ᱯᱮ, ᱡᱮᱢᱚᱱ ᱤᱧᱟᱹᱜ ᱚᱲᱟᱜ ᱨᱮ ᱟᱫᱷᱟᱨ ᱫᱚ ᱛᱟᱦᱮᱱ ᱜᱮ᱾ ᱟᱨ ᱚᱱᱠᱟᱭᱛᱮ ᱤᱧ ᱵᱤᱰᱟᱹᱣ ᱟᱠᱟᱨᱤᱧ ᱯᱮ, ᱯᱷᱟᱹᱫ ᱠᱚᱨᱮᱱ ᱯᱨᱚᱵᱷᱩᱭ ᱢᱮᱱᱮᱫᱟ᱾ ᱵᱷᱟᱞᱟ ᱤᱧ ᱫᱚ ᱟᱯᱮ ᱞᱟᱹᱜᱤᱫ ᱛᱮ ᱥᱮᱨᱢᱟ ᱨᱮᱭᱟᱜ ᱠᱷᱤᱲᱠᱤ ᱫᱩᱣᱟᱹᱨ ᱠᱚᱧ ᱡᱷᱤᱡᱟ ᱥᱮ ᱵᱟᱝ? ᱟᱨ ᱵᱷᱚᱨᱤᱧ ᱫᱩᱞ ᱵᱷᱩᱜᱟᱹᱣ ᱟᱯᱮᱭᱟ ᱥᱮ ᱵᱟᱝ? ᱫᱚᱦᱚᱭ ᱡᱟᱭᱜᱟ ᱟᱹᱣᱨᱤ ᱯᱮᱨᱮᱡ ᱪᱟᱵᱟᱜ ᱛᱟᱯᱮ ᱦᱟᱹᱵᱤᱡ᱾ ᱤᱥᱥᱚᱨᱟᱜ ᱠᱟᱱᱟ 10ᱟᱜ ᱦᱤᱸᱥ ᱫᱚ, ᱩᱱᱤ ᱜᱮ ᱮᱢᱟᱭ ᱡᱟᱹᱨᱩᱲ ᱠᱟᱱᱟ᱾ ᱪᱮᱫ ᱟᱵᱚ ᱩᱱᱤ ᱵᱚᱱ ᱮᱢᱟᱭ ᱠᱟᱱᱟ? ᱡᱩᱫᱤ ᱵᱟᱵᱚᱱ ᱮᱢᱟᱭ ᱠᱟᱱ ᱠᱷᱟᱱ, ᱤᱥᱥᱚᱨᱮ ᱢᱮᱱᱮᱫ ᱠᱟᱱᱟ, ᱟᱯᱮ ᱫᱚᱯᱮ ᱨᱮᱡᱮᱧ ᱠᱟᱱᱟ᱾ ᱟᱨ ᱡᱩᱫᱤ ᱵᱚᱱ ᱮᱢᱟᱭ ᱠᱟᱱ ᱠᱷᱟᱱ, ᱫᱮᱞᱟ ᱵᱚᱱ ᱚᱱᱟ ᱫᱚ ᱤᱥᱥᱚᱨᱟᱜ ᱚᱲᱟᱜ ᱛᱮ, ᱤᱥᱥᱚᱨᱟᱜ ᱥᱚᱡᱽ ᱚᱲᱟᱜ ᱛᱮᱵᱚᱱ ᱤᱫᱤᱭᱟ, ᱡᱮᱢᱚᱱ ᱩᱱᱤᱭᱟᱜ ᱚᱲᱟᱜ ᱨᱮ ᱟᱫᱷᱟᱨ ᱛᱟᱦᱮᱱᱟ᱾ ᱚᱱᱟ ᱫᱚ ᱤᱥᱥᱚᱨᱟᱜ ᱠᱟᱱᱟ᱾ ᱤᱥᱥᱚᱨᱟᱜ ᱚᱲᱟᱜ ᱨᱮ ᱟᱫᱷᱟᱨ ᱛᱟᱦᱮᱱ ᱞᱟᱹᱜᱤᱫ ᱠᱟᱱᱟ, ᱤᱥᱥᱚᱨᱟᱜ ᱠᱟᱹᱢᱤ ᱞᱟᱹᱜᱤᱫ ᱠᱟᱱᱟ᱾ ᱟᱫᱚ ᱚᱱᱟ ᱫᱚ ᱫᱮᱞᱟ ᱵᱚᱱ ᱟᱯᱟᱱ ᱟᱹᱯᱤᱱ ᱟᱨᱡᱟᱣᱟᱜ ᱠᱷᱚᱱ 10 ᱟᱜ ᱦᱟᱹᱴᱤᱧ ᱨᱮᱭᱟᱜ ᱢᱤᱫ ᱦᱤᱸᱥ ᱫᱚ ᱯᱨᱚᱵᱷᱩ ᱨᱮᱭᱟᱜ ᱚᱲᱟᱜ ᱛᱮᱵᱚᱱ ᱤᱫᱤᱭᱟ, ᱩᱱᱤ ᱢᱟᱱᱚᱛᱮ ᱞᱟᱹᱜᱤᱫ ᱛᱮ᱾ ᱢᱟ ᱡᱚᱛᱚ ᱠᱚ ᱡᱚᱦᱟᱨ᱾